ᱡᱟᱦᱟᱸᱭ ᱠᱚ ᱟᱥᱟᱢ ᱟᱹᱫᱤᱵᱟᱹᱥᱤ ᱱᱤᱭᱟᱹ ᱠᱚ ᱟᱱᱫᱳᱞᱚᱱ ᱞᱮᱜᱼᱟ, ᱟᱨ ᱚᱱᱟ ᱟᱱᱫᱳᱞᱚᱱ ᱵᱟᱠᱷᱨᱟ ᱛᱮ ᱵᱚᱨᱛᱚᱢᱟᱱ ᱥᱚᱨᱠᱟᱨ ᱱᱮᱜᱳᱥᱤᱭᱮᱥᱚᱱ ᱠᱟᱛᱮ ᱵᱷᱟᱨᱚᱛ ᱥᱚᱨᱠᱟᱨ ᱥᱟᱞᱟᱜ ᱡᱟᱦᱟᱸ ᱢᱮᱢᱳᱨᱮᱱᱰᱟᱢ ᱚᱯᱷ ᱟᱱᱰᱟᱨᱥᱴᱮᱱᱰᱤᱝ, ᱢᱳ ᱪᱩᱠᱛᱤ ᱥᱟᱠᱠᱷᱚᱨ ᱮᱱᱟ, ᱚᱱᱟᱨᱮ ᱱᱚᱰᱮ ᱱᱚᱣᱟ ᱨᱮᱱ ᱠᱚᱨᱢᱚᱠᱚᱨᱛᱟ ᱟᱱᱫᱳᱞᱚᱱᱠᱟᱨᱤ ᱠᱚ, ᱥᱟᱠᱠᱷᱚᱨᱠᱟᱨᱤ ᱠᱚ ᱧᱟᱢ ᱟᱠᱟᱫ ᱠᱚᱣᱟ, ᱟᱵᱚᱨᱮᱱ ᱠᱷᱮᱨᱣᱟᱲ ᱵᱤᱨᱟᱹᱫᱟᱨᱤ᱾ ᱟᱫᱚ ᱩᱱᱠᱩ ᱥᱟᱞᱟᱜ ᱠᱟᱹᱴᱤᱡ ᱩᱯᱨᱩᱢ ᱥᱟᱶ ᱥᱟᱶᱛᱮ ᱛᱮᱦᱮᱧᱟᱜ ᱱᱚᱣᱟ ᱯᱨᱳᱜᱨᱟᱢ ᱨᱮᱱᱟᱜ ᱡᱟᱦᱟᱸ ᱠᱚ ᱥᱟᱨᱦᱟᱣ ᱠᱮᱫ ᱠᱚᱣᱟ, ᱯᱷᱮᱞᱤᱥᱤᱴᱮᱴ ᱠᱮᱫ ᱠᱚᱣᱟ ᱠᱚ, ᱢᱟᱹᱱ ᱠᱚ ᱮᱢᱟᱜ ᱠᱚᱣᱟ᱾ ᱟᱫᱚ ᱡᱚᱦᱟᱨ ᱜᱮ, ᱟᱢᱟᱜ ᱧᱩᱛᱩᱢ ᱞᱟᱹᱭ ᱢᱮ ᱟᱨ ᱚᱠᱟ ᱥᱚᱝᱥᱛᱷᱟ ᱥᱟᱞᱟᱜ ᱟᱢ ᱡᱚᱲᱟᱣ ᱢᱮᱱᱟᱢᱟ ᱟᱨ ᱟᱥᱟᱢ ᱨᱮᱱ ᱟᱹᱫᱤᱵᱟᱹᱥᱤ ᱠᱚᱣᱟᱜ ᱪᱮᱫ ᱦᱟᱞᱚᱛ ᱛᱟᱦᱮᱸ ᱞᱮᱱᱟ, ᱪᱮᱫ ᱞᱮᱠᱟ ᱯᱮ ᱟᱱᱫᱳᱞᱚᱱ ᱞᱮᱫᱼᱟ ᱟᱨ ᱱᱤᱛᱚᱜ ᱡᱟᱦᱟᱸ ᱯᱮ ᱧᱟᱢ ᱟᱠᱟᱫᱼᱟ, ᱚᱱᱟ ᱛᱟᱭᱚᱢ ᱫᱟᱨᱟᱢ ᱨᱮ ᱟᱥᱟᱢ ᱨᱮᱱᱟᱜ ᱟᱹᱫᱤᱵᱟᱹᱥᱤ ᱠᱚ ᱵᱷᱟᱹᱞᱟᱹᱭ ᱵᱟᱠᱷᱨᱟ ᱛᱮ ᱪᱮᱫ ᱠᱟᱹᱢᱤ ᱦᱚᱨᱟ ᱯᱮ ᱥᱟᱵ ᱟᱠᱟᱫᱟ? ᱡᱚᱦᱟᱨ ᱜᱮ, ᱤᱧᱟᱹᱜ ᱧᱩᱛᱩᱢ ᱴᱤᱨᱠᱩ ᱴᱩᱰᱩ, ᱤᱧ ᱵᱤᱨᱥᱟ ᱠᱚᱢᱟᱱᱰᱳ ᱯᱷᱳᱨᱥ ᱪᱮᱭᱟᱨᱢᱮᱱ ᱯᱷᱮᱠᱥᱚᱱ ᱜᱨᱩᱯ᱾ ᱟᱞᱮ ᱫᱚ ᱠᱳᱠᱨᱟᱡᱷᱟᱲ ᱰᱤᱥᱴᱨᱤᱠᱴ, ᱟᱹᱛᱩ ᱱᱟᱡᱽᱨᱮᱛᱯᱩᱨ᱾ ᱛᱚ ᱛᱤᱦᱤᱧ ᱟᱞᱮ ᱱᱚᱰᱮ ᱱᱚᱣᱟ ᱥᱚᱨᱟᱭᱫᱮᱣ ᱡᱮᱞᱟ ᱨᱮᱭᱟᱜ ᱦᱟᱯᱮᱠᱷᱟᱛᱤ ᱨᱟᱡᱚᱦᱩᱣᱟ ᱯᱷᱩᱴᱵᱚᱞ ᱠᱷᱮᱞ ᱯᱚᱛᱷᱟᱨ, ᱚᱠᱟᱴᱟᱜ ᱫᱚ ᱱᱚᱰᱮ ᱯᱷᱩᱴᱵᱚᱞ ᱜᱩᱢᱟᱹᱲ ᱨᱮ ᱛᱤᱦᱤᱧ ᱢᱤᱢᱤᱫ ᱥᱚᱢᱵᱚᱨᱫᱷᱚᱱᱟ ᱚᱱᱩᱥᱴᱷᱟᱱ ᱠᱚ ᱫᱚᱦᱚ ᱟᱠᱟᱫ᱾ ᱛᱚ ᱚᱱᱟ ᱚᱱᱩᱥᱴᱷᱟᱱ ᱨᱮ ᱟᱞᱮ ᱠᱚ ᱱᱮᱣᱛᱟ ᱟᱹᱜᱩ ᱟᱠᱟᱫ ᱞᱮᱭᱟ ᱟᱨ ᱟᱞᱮ ᱥᱤᱡᱽ ᱯᱷᱟᱭᱟᱨ ᱥᱚᱝᱜᱚᱴᱷᱚᱱ ᱨᱮᱱ ᱡᱚᱛᱚ ᱢᱩᱨᱚᱵᱵᱤ, ᱡᱚᱛᱚ ᱫᱚᱞ ᱠᱚ ᱱᱮᱣᱛᱟ ᱞᱮᱫ ᱞᱮᱭᱟ᱾ ᱟᱫᱚ ᱚᱱᱟᱨᱮ ᱡᱚᱛᱚ ᱫᱚ ᱵᱟᱞᱮ ᱥᱮᱴᱮᱨ ᱞᱮᱱ ᱨᱮᱦᱚᱸ, ᱵᱤᱥᱮᱥ ᱠᱟᱭᱛᱮ ᱛᱤᱦᱤᱧ ᱱᱚᱣᱟ ᱚᱱᱩᱥᱴᱷᱟᱱ ᱨᱮ ᱟᱞᱮ ᱵᱤᱨᱥᱟ ᱠᱚᱢᱟᱱᱰᱳ ᱯᱷᱳᱨᱥ ᱨᱮᱱ ᱵᱟᱨ ᱛᱷᱚᱠ ᱨᱮᱱ ᱟᱨ ᱟᱱᱞᱟ ᱨᱮᱱ ᱵᱟᱨ ᱛᱷᱚᱠ ᱨᱮᱱ ᱠᱚ ᱛᱟᱦᱮᱸ ᱠᱟᱱᱟ, ᱟᱨ ᱵᱤᱵᱷᱤᱱᱱᱚ ᱟᱹᱫᱤᱵᱟᱹᱥᱤ ᱡᱟᱹᱛᱤᱭᱚ ᱫᱚᱞ ᱥᱚᱝᱜᱚᱴᱷᱚᱱ ᱨᱮᱱ ᱠᱚ ᱛᱟᱦᱮᱸ ᱠᱟᱱᱟ ᱢᱩᱠᱷᱤᱭᱟᱹ ᱞᱤᱰᱟᱨ ᱠᱚ᱾ ᱛᱚ ᱛᱤᱦᱤᱧ ᱟᱞᱮ ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ ᱱᱚᱰᱮ ᱱᱚᱣᱟ ᱥᱚᱨᱟᱭᱫᱮᱣ ᱮᱨᱤᱭᱟ ᱨᱮᱱ᱾ ᱢᱟᱲᱟᱝ ᱨᱮ ᱤᱧ ᱱᱚᱰᱮ ᱥᱚᱨᱟᱭᱫᱮᱣ ᱮᱨᱤᱭᱟ ᱨᱮᱱ ᱥᱮ ᱥᱚᱨᱟᱭᱫᱮᱣ ᱡᱮᱞᱟ ᱨᱮᱱ ᱵᱤᱵᱷᱤᱱᱱᱚ ᱟᱹᱫᱤᱵᱟᱹᱥᱤ ᱫᱚᱞ ᱥᱚᱝᱜᱚᱴᱷᱚᱱ ᱨᱮᱱ ᱢᱩᱨᱚᱵᱵᱤ ᱠᱚᱧ ᱥᱟᱨᱦᱟᱣᱮᱫ ᱠᱚ ᱠᱟᱱᱟ᱾ ᱮᱱᱛᱮᱫ ᱟᱞᱮ ᱛᱤᱦᱤᱧ ᱱᱚᱰᱮ ᱠᱚ ᱱᱮᱣᱛᱟ ᱟᱹᱜᱩ ᱠᱮᱫ ᱞᱮᱭᱟ ᱟᱨ ᱟᱞᱮ ᱥᱟᱨᱦᱟᱣ ᱥᱮ ᱢᱟᱹᱱ ᱠᱚ ᱮᱢᱟᱞᱮ ᱠᱟᱱᱟ᱾ ᱛᱚ ᱚᱱᱟᱛᱮ ᱟᱞᱮ ᱦᱚᱸ ᱚᱱᱛᱚᱨ ᱠᱷᱟᱹᱱᱫᱽᱨᱤ ᱠᱷᱚᱱ ᱩᱱᱠᱩ ᱥᱟᱨᱦᱟᱣ ᱡᱚᱦᱟᱨ ᱤᱧ ᱮᱢᱟ ᱠᱚ ᱠᱟᱱᱟ᱾ ᱛᱚ ᱥᱟᱹᱨᱤᱜᱮ ᱛᱤᱦᱤᱧ ᱚᱠᱟᱴᱟᱜ ᱫᱚ ᱛᱤᱦᱤᱧ ᱥᱟᱫᱷᱤᱱᱚᱛᱟ ᱛᱟᱭᱚᱢ 75 ᱵᱚᱪᱷᱚᱨ ᱯᱟᱨᱚᱢᱮᱱ ᱟᱨ 75 ᱵᱚᱪᱷᱚᱨ ᱯᱟᱨᱚᱢ ᱠᱟᱛᱮ ᱛᱤᱦᱤᱧ ᱟᱹᱫᱤᱵᱟᱹᱥᱤ ᱠᱚᱣᱟᱜ ᱚᱠᱟᱴᱟᱜ ᱟᱥᱟᱢ ᱨᱮᱱ ᱟᱹᱫᱤᱵᱟᱹᱥᱤ ᱠᱚᱣᱟᱜ ᱢᱤᱫᱴᱮᱡ ᱥᱚᱥᱚᱥᱛᱨᱚ ᱥᱚᱝᱜᱨᱟᱢ, 26 ᱵᱚᱪᱷᱚᱨ ᱢᱤᱫᱴᱮᱡ ᱥᱚᱥᱚᱥᱛᱨᱚ ᱥᱚᱝᱜᱨᱟᱢ ᱠᱟᱛᱮ ᱛᱤᱦᱤᱧ ᱚᱱᱟ ᱨᱮᱭᱟᱜ ᱯᱷᱚᱞᱥᱚᱨᱩᱯᱮ ᱪᱟᱞᱟᱣᱮᱱ 15 ᱥᱮᱯᱴᱮᱢᱵᱚᱨ 2022 ᱨᱮ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱛᱟᱞᱟᱨᱮ ᱟᱨ ᱟᱹᱫᱤᱵᱟᱹᱥᱤ ᱥᱚᱝᱜᱚᱴᱷᱚᱱ ᱠᱚ ᱛᱟᱞᱟᱨᱮ ᱚᱠᱟᱴᱟᱜ ᱯᱤᱥ ᱮᱠᱚᱨᱰ ᱥᱮ ᱥᱟᱱᱛᱤ ᱪᱩᱠᱛᱤ ᱦᱩᱭᱮᱱ, ᱚᱱᱟ ᱫᱚ ᱟᱹᱰᱤ ᱢᱚᱡᱽ ᱦᱩᱭᱱᱟ ᱟᱨ ᱤᱧ ᱨᱟᱹᱥᱠᱟᱹᱧ ᱵᱩᱡᱷᱟᱹᱣᱮᱫ ᱠᱟᱱᱟ᱾ ᱟᱨ ᱢᱟᱲᱟᱝ ᱨᱮ ᱡᱮᱞᱮᱠᱟ ᱟᱵᱚ ᱫᱤᱥᱚᱢ ᱨᱮᱱ ᱢᱟᱱᱚᱛᱟᱱ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱡᱤᱧ ᱥᱟᱨᱦᱟᱣ ᱫᱤ ᱠᱟᱱᱟ᱾ ᱤᱱᱟᱹ ᱠᱟᱛᱮ ᱱᱚᱣᱟ ᱵᱷᱟᱨᱚᱛ ᱨᱮᱱ ᱜᱨᱤᱦᱚ ᱢᱚᱱᱛᱨᱤ ᱚᱢᱤᱛ ᱥᱟᱦ ᱡᱤᱧ ᱥᱟᱨᱦᱟᱣ ᱫᱤ ᱠᱟᱱᱟ᱾ ᱟᱨ ᱤᱱᱟᱹ ᱠᱟᱛᱮ ᱱᱚᱣᱟ ᱟᱥᱟᱢ ᱨᱮᱱ ᱢᱩᱠᱷᱭᱚ ᱢᱚᱱᱛᱨᱤ ᱟᱹᱰᱤ ᱢᱟᱱᱚᱛᱟᱱ ᱰᱚᱠᱴᱚᱨ ᱦᱤᱢᱚᱱᱛᱚ ᱥᱚᱨᱢᱟ ᱫᱮᱵ ᱤᱧ ᱥᱟᱨᱦᱟᱣ ᱫᱤ ᱠᱟᱱᱟ᱾ ᱠᱟᱨᱚᱱ ᱩᱱᱠᱩᱣᱟᱜ ᱯᱨᱚᱪᱮᱥᱴᱟ, ᱩᱱᱠᱩᱣᱟᱜ ᱠᱩᱨᱩᱢᱩᱴᱩ ᱛᱮ ᱛᱤᱦᱤᱧ ᱟᱹᱫᱤᱵᱟᱹᱥᱤ ᱠᱚᱣᱟᱜ ᱚᱠᱟᱴᱟᱜ 75 ᱵᱚᱪᱷᱚᱨ ᱞᱟᱦᱟ ᱠᱷᱚᱱ ᱚᱠᱟᱴᱟᱜ ᱫᱚ ᱦᱟᱨᱠᱮᱛ ᱥᱟᱥᱮᱛ ᱠᱚᱪᱞᱚᱱ ᱦᱟᱨᱚᱱ ᱨᱮ ᱛᱟᱦᱮᱸ ᱠᱟᱱ, ᱚᱱᱟ ᱠᱚ ᱠᱷᱚᱱ ᱢᱤᱫ ᱵᱟᱨ ᱴᱟᱸᱰᱟ ᱞᱟᱦᱟᱜ ᱞᱟᱹᱜᱤᱫ ᱛᱤᱦᱤᱧ ᱚᱠᱟ ᱯᱚᱫᱚᱠᱷᱮᱯ ᱠᱚ ᱦᱟᱛᱟᱣ ᱟᱠᱟᱫ, ᱚᱱᱟ ᱯᱚᱫᱚᱠᱷᱮᱯ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱥᱟᱨᱦᱟᱣ ᱡᱚᱦᱟᱨ ᱤᱧ ᱮᱢᱟ ᱠᱚ ᱠᱟᱱᱟ᱾ ᱮᱱᱛᱮᱫ ᱛᱤᱦᱤᱧ ᱚᱱᱮ ᱠᱚ ᱢᱮᱱᱟ, ᱥᱟᱱᱛᱤ ᱵᱤᱱᱟᱹ ᱥᱮ ᱥᱟᱱᱛᱤ ᱵᱤᱱᱟᱹᱛᱮ ᱞᱟᱦᱟᱱᱛᱤ ᱫᱚ ᱵᱟᱝ ᱦᱩᱭᱩᱜᱼᱟ᱾ ᱟᱨ ᱚᱱᱟ ᱞᱮᱠᱟᱛᱮ ᱛᱤᱦᱤᱧ ᱩᱱᱠᱩ ᱥᱚᱨᱠᱟᱨ ᱛᱟᱞᱟᱨᱮ, ᱟᱥᱟᱢ ᱥᱚᱨᱠᱟᱨ, ᱵᱷᱟᱨᱚᱛ ᱥᱚᱨᱠᱟᱨ ᱛᱟᱞᱟᱨᱮ ᱜᱟᱯᱟᱞᱢᱟᱨᱟᱣ ᱠᱟᱛᱮ ᱚᱠᱟᱴᱟᱜ ᱥᱟᱱᱛᱤ ᱪᱩᱠᱛᱤ ᱦᱩᱭᱮᱱ, ᱟᱨ ᱚᱱᱟ ᱥᱟᱱᱛᱤ ᱪᱩᱠᱛᱤ ᱛᱟᱭᱚᱢ ᱱᱤᱛᱚᱜ ᱱᱚᱰᱮ ᱛᱤᱦᱤᱧ ᱟᱞᱮ ᱥᱚᱝᱜᱚᱴᱷᱚᱱ ᱨᱮᱱ ᱡᱚᱛᱚ ᱵᱤᱥᱚᱭ ᱵᱚᱵᱤᱭᱟ ᱢᱤᱞᱟᱹᱣ ᱠᱟᱛᱮ ᱚᱠᱟᱴᱟᱜ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱜᱚᱴᱷᱚᱱᱚᱜᱼᱟ ᱱᱟᱦᱟᱜ ᱟᱹᱰᱤ ᱩᱥᱟᱹᱨᱟ ᱜᱮ, ᱚᱱᱟ ᱞᱟᱦᱟᱨᱮ ᱟᱞᱮ ᱟᱨᱢᱥ ᱞᱮ ᱰᱟᱣᱩᱱ ᱥᱮᱨᱮᱢᱚᱱᱤ ᱦᱩᱭᱩᱜᱼᱟ ᱜᱟᱯᱟ ᱢᱮᱭᱟᱝ ᱠᱷᱟᱱ ᱜᱮ᱾ ᱛᱚ ᱚᱱᱟ ᱛᱟᱭᱚᱢ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱜᱚᱴᱷᱚᱱᱚᱜᱼᱟ, ᱟᱨ ᱚᱱᱟ ᱠᱟᱣᱩᱱᱥᱤᱞ ᱫᱟᱨᱟᱛᱮ ᱥᱚᱢᱚᱥᱛᱚ ᱱᱚᱣᱟ ᱟᱥᱟᱢ ᱨᱮᱱ ᱟᱹᱫᱤᱵᱟᱹᱥᱤ ᱠᱚᱣᱟᱜ ᱛᱤᱱᱟᱹᱜ ᱫᱚ ᱦᱟᱨᱠᱮᱛ ᱥᱟᱥᱮᱛ ᱢᱮᱱᱟᱜ ᱠᱚ, ᱛᱤᱦᱤᱧ ᱞᱟᱦᱟᱱᱛᱤ ᱞᱟᱹᱜᱤᱫ ᱡᱚᱛᱚ ᱯᱨᱚᱠᱟᱨ ᱥᱠᱩᱞ ᱠᱚᱞᱮᱡᱽ ᱠᱷᱚᱱ ᱮᱦᱚᱵ ᱠᱟᱛᱮ ᱨᱟᱥᱛᱟ ᱜᱷᱟᱴ, ᱥᱯᱳᱨᱴᱥ, ᱮᱢᱟᱱ ᱛᱮᱭᱟᱜ, ᱰᱟᱠᱛᱚᱨ ᱥᱮ ᱦᱚᱥᱯᱤᱴᱟᱞ ᱠᱚ ᱮᱢᱟᱱ ᱛᱮᱭᱟᱜ ᱥᱩᱵᱤᱫᱷᱟ ᱠᱚ ᱱᱤᱭᱟᱹᱛᱮ ᱛᱤᱦᱤᱧ ᱟᱥᱟᱢ ᱨᱮᱱ ᱟᱹᱫᱤᱵᱟᱹᱥᱤ ᱠᱚ ᱛᱷᱚᱲᱟ ᱞᱟᱦᱟᱱᱛᱤ ᱵᱟᱠᱷᱨᱟ ᱟᱞᱮ ᱞᱮ ᱠᱟᱹᱢᱤᱭᱟ ᱢᱮᱱ ᱠᱟᱛᱮ ᱤᱧ ᱢᱮᱱᱮᱫ ᱠᱟᱱᱟ, ᱟᱨ ᱡᱟᱛᱮ ᱚᱱᱟᱨᱮ ᱟᱞᱮᱭᱟᱜ ᱥᱚᱯᱷᱚᱞ ᱦᱩᱭᱩᱜᱼᱟ ᱢᱮᱱ ᱠᱟᱛᱮ ᱤᱧ ᱟᱥᱤᱧ ᱫᱚᱦᱚᱭᱮᱫᱟ᱾ ᱟᱪᱪᱷᱟ, ᱤᱧ ᱧᱮᱞ ᱫᱟ ᱱᱚᱰᱮ ᱟᱥᱟᱢ ᱨᱮ, ᱜᱩᱣᱟᱦᱟᱴᱤ ᱨᱮ ᱵᱤᱥᱮᱥ ᱠᱟᱛᱮ ᱧᱮᱞ ᱠᱮᱜᱼᱟ ᱡᱮ ᱱᱚᱰᱮᱱᱟᱜ ᱛᱚ ᱤᱱᱰᱟᱥᱴᱨᱤ ᱫᱚ ᱚᱱᱠᱟ ᱵᱟᱹᱱᱩᱜ ᱟᱱᱟ, ᱢᱮᱱᱠᱷᱟᱱ ᱱᱚᱰᱮ ᱪᱟᱭ ᱵᱟᱜᱟᱱ ᱵᱟ ᱱᱮᱪᱟᱨ ᱡᱟᱦᱟᱸ ᱢᱮᱱᱟᱜᱼᱟ, ᱡᱮᱢᱚᱱ ᱴᱩᱨᱤᱡᱚᱢ ᱠᱚ ᱢᱮᱱᱟᱜᱼᱟ, ᱟᱨ ᱱᱚᱰᱮᱱᱟᱜ ᱪᱟ ᱵᱟᱜᱟᱱ ᱠᱚ ᱢᱮᱱᱟᱜᱼᱟ, ᱛᱚ ᱱᱚᱰᱮᱱ ᱟᱹᱫᱤᱵᱟᱹᱥᱤ ᱥᱟᱱᱛᱟᱲ, ᱤᱧ ᱞᱟᱹᱭᱟ ᱡᱚᱛᱚ ᱟᱥᱟᱢ ᱟᱹᱫᱤᱵᱟᱹᱥᱤ ᱡᱟᱦᱟᱸ ᱢᱮᱱᱟᱜ ᱠᱚᱣᱟ, ᱱᱚᱰᱮᱱ ᱠᱚ ᱡᱩᱣᱟᱹᱱ ᱠᱚ ᱡᱟᱦᱟᱸᱭ ᱠᱚ ᱚᱞᱚᱜ ᱯᱟᱲᱦᱟᱣ ᱠᱚ ᱥᱮᱬᱟᱭ ᱠᱟᱛᱮ ᱱᱚᱰᱮ ᱤᱱᱰᱟᱥᱴᱨᱤ ᱡᱮᱦᱮᱛᱩ ᱵᱟᱹᱱᱩᱜ ᱟᱱᱟ, ᱛᱟᱦᱚᱞᱮ ᱩᱱᱠᱩ ᱵᱟᱠᱷᱨᱟ ᱛᱮ ᱟᱯᱮᱭᱟᱜ ᱠᱤ ᱱᱚᱝᱠᱟ ᱪᱤᱱᱛᱟᱹ ᱵᱷᱟᱵᱽᱱᱟ ᱢᱮᱱᱟᱜᱼᱟ, ᱩᱱᱠᱩ ᱵᱷᱳᱠᱮᱥᱚᱱᱟᱞ ᱴᱨᱮᱱᱤᱝ ᱤᱱᱥᱴᱤᱴᱤᱭᱩᱴ ᱟᱯᱮ ᱯᱮ ᱛᱮᱭᱟᱨᱟ ᱠᱤ ᱩᱱᱠᱩ ᱱᱚᱝᱠᱟ ᱥᱠᱤᱞ ᱴᱨᱮᱱᱤᱝ ᱨᱮᱱᱟᱜ ᱯᱮ ᱵᱮᱵᱚᱥᱛᱷᱟ ᱟᱠᱚᱣᱟ, ᱚᱱᱠᱟᱱ ᱠᱳᱱᱳ ᱤᱱᱥᱴᱤᱴᱤᱭᱩᱴ ᱵᱮᱱᱟᱣ ᱨᱮᱱᱟᱜ ᱩᱭᱦᱟᱹᱨ ᱵᱷᱟᱵᱽᱱᱟ? ᱦᱮᱸ, ᱱᱤᱥᱪᱚᱭ, ᱡᱟᱹᱨᱩᱲ ᱜᱮ᱾ ᱟᱨ ᱚᱱᱟ ᱠᱚ ᱚᱠᱟᱴᱟᱜ ᱫᱚ ᱯᱤᱥ ᱮᱠᱚᱨᱰ ᱦᱩᱭ ᱠᱟᱱᱟ, ᱚᱱᱟ ᱮᱠᱚᱨᱰ ᱨᱮ ᱱᱚᱣᱟ ᱠᱚ ᱥᱠᱤᱞ ᱰᱮᱵᱷᱞᱚᱯᱢᱮᱱᱴ ᱥᱮ ᱚᱱᱠᱟᱱ ᱤᱱᱥᱴᱤᱴᱤᱭᱩᱴ ᱠᱚ ᱵᱮᱱᱟᱣᱟ᱾ ᱟᱨ ᱚᱱᱟ ᱠᱚ ᱦᱚᱛᱮ ᱛᱮ ᱡᱩᱣᱟᱹᱱ ᱠᱚᱲᱟ ᱠᱚ ᱪᱮᱫ ᱞᱮᱠᱟᱛᱮ ᱞᱟᱦᱟ ᱠᱚ ᱡᱟᱹᱨᱩᱲᱟ, ᱥᱮ ᱥᱯᱳᱨᱴ ᱠᱚ ᱮᱢᱟᱱ ᱛᱮᱭᱟᱜ ᱚᱞ ᱨᱟᱣᱩᱱᱰᱟᱨ, ᱢᱟᱱᱮ ᱛᱤᱱᱟᱹᱜ ᱢᱮᱱᱟᱜᱼᱟ ᱞᱟᱦᱟᱱᱛᱤ ᱨᱮᱭᱟᱜ, ᱚᱱᱟ ᱠᱚ ᱦᱚᱛᱮ ᱛᱮ ᱩᱱᱠᱩ ᱡᱩᱣᱟᱹᱱ ᱠᱚ ᱠᱚᱲᱟ ᱠᱩᱲᱤ ᱦᱚᱸ ᱞᱟᱦᱟᱱᱛᱤ ᱞᱟᱹᱜᱤᱫ ᱠᱟᱹᱢᱤ ᱦᱚᱨᱟ ᱟᱞᱮ ᱞᱮ ᱥᱟᱵᱟ᱾ ᱟᱹᱰᱤ ᱟᱹᱰᱤ ᱟᱭᱢᱟ ᱥᱟᱨᱦᱟᱣ᱾ ᱡᱟᱭᱦᱳᱠ, ᱟᱯᱮᱭᱟᱜ ᱱᱚᱣᱟ ᱠᱟᱛᱷᱟ, ᱤᱧ ᱵᱳᱭᱫᱚᱱᱟᱛᱷ ᱦᱮᱢᱵᱨᱚᱢ, ᱟᱯᱮᱭᱟᱜ ᱠᱟᱛᱷᱟ, ᱟᱵᱚ ᱟᱥᱟᱢ ᱨᱮᱱ ᱥᱟᱱᱛᱟᱲ ᱵᱮᱜᱚᱨ ᱱᱚᱣᱟ ᱫᱩᱱᱤᱭᱟᱹ ᱨᱮ ᱡᱟᱦᱟᱸ ᱨᱮᱜᱮ ᱥᱟᱱᱛᱟᱲ ᱵᱚᱭᱦᱟ ᱠᱚ ᱢᱮᱱᱟᱜ ᱠᱚᱣᱟ, ᱩᱱᱠᱩᱣᱟᱜ ᱞᱩᱛᱩᱨ ᱨᱮ ᱥᱮᱴᱮᱨ ᱞᱟᱹᱜᱤᱫ ᱤᱧ ᱨᱤᱠᱟᱹᱭᱟ᱾ ᱢᱟ ᱮᱱᱠᱷᱟᱱ, ᱡᱚᱦᱟᱨ᱾